ᱥᱟᱨᱡᱚᱢ ᱫᱟᱨᱮ ᱰᱟᱹᱨ ᱠᱷᱚᱱ ᱵᱟᱹᱭ ᱵᱟᱹᱭ ᱛᱮ ᱯᱟᱹᱞᱩ ᱥᱟᱠᱟᱢ ᱜᱩᱨᱞᱟᱹᱣ ᱟᱛᱮ ᱢᱤᱫ ᱢᱤᱫ ᱛᱮ ᱡᱷᱟᱲᱜᱟᱣ ᱧᱩᱨᱩᱭᱮᱱᱟ᱾ ᱵᱷᱩᱴᱩᱝ ᱫᱟᱨᱮ ᱰᱟᱹᱨ ᱨᱮ ᱟᱴᱟᱜ ᱚᱴᱚ, ᱵᱟᱞᱮᱵᱮᱫ ᱠᱮᱡ ᱦᱟᱹᱨᱭᱟᱹᱲ ᱥᱟᱠᱟᱢ ᱵᱷᱩᱴᱩ, ᱛᱷᱚᱯᱟ ᱛᱷᱚᱯᱟ ᱵᱟᱦᱟ ᱵᱤᱫᱞᱟᱹᱭᱮᱱᱟ ᱦᱤᱥᱤᱫ ᱦᱚᱭᱛᱮ ᱞᱮᱜᱮᱡ ᱞᱮᱜᱮᱡ᱾ ᱩᱱ ᱫᱚ ᱥᱟᱹᱨᱤ ᱟᱢᱮᱢ ᱩᱯᱮᱞᱮᱱᱟ᱾ ᱮᱫᱮᱞ ᱢᱩᱨᱩᱫ ᱡᱮᱜᱮᱫ ᱡᱮᱜᱮᱫ ᱵᱟᱦᱟᱨᱮ, ᱧᱮᱞᱮ ᱫᱩᱢᱩᱨ ᱟᱫ ᱢᱟᱸᱫᱟᱣ ᱨᱟᱹᱥᱠᱟᱹ ᱨᱮ, ᱦᱮᱲᱮᱢ ᱨᱟᱥᱟ ᱛᱮᱠᱚ ᱵᱩᱞ ᱪᱟᱵᱟᱭᱮᱱᱟ᱾ ᱠᱚᱦᱚᱞ ᱠᱤᱥᱱᱤ ᱦᱟᱱᱟ ᱰᱟᱹᱨ ᱱᱟᱣᱟ ᱰᱟᱹᱨ, ᱪᱮᱨᱚ ᱵᱮᱨᱚ ᱥᱮᱛᱟᱜ ᱠᱷᱚᱱ ᱛᱤᱠᱤᱱ ᱵᱷᱳᱨ, ᱥᱮᱨᱮᱧ ᱟᱛᱮ ᱠᱚ ᱪᱤᱨᱜᱟᱹᱞ ᱩᱛᱟᱹᱨᱮᱱᱟ᱾ ᱢᱟᱛᱠᱚᱢ ᱵᱩᱴᱟᱹ ᱨᱮ ᱢᱟᱛᱠᱚᱢ ᱧᱩᱨᱩᱭᱮᱱᱟ, ᱦᱩᱫᱤᱥᱟᱹᱧ ᱟᱢᱮᱢ ᱥᱮᱴᱮᱨᱮᱱᱟ᱾ ᱵᱟᱦᱟ ᱵᱚᱸᱜᱟ ᱠᱩᱱᱟᱹᱢᱤ ᱪᱟᱸᱫᱚ ᱛᱮᱨᱫᱮᱡ ᱢᱟᱨᱥᱟᱞ, ᱥᱮᱨᱢᱟ ᱴᱩᱸᱜᱟᱹᱡ ᱰᱤᱜᱽ ᱰᱤᱜᱽ, ᱪᱷᱟᱴᱟ ᱛᱟᱨᱟᱞ ᱵᱟᱥᱟᱞ, ᱧᱩᱦᱩᱢ ᱧᱤᱫᱟᱹ ᱯᱚᱴᱚᱢ ᱫᱷᱟᱹᱨᱛᱤ ᱚᱴᱟᱜ ᱮᱱᱟ᱾ ᱫᱟᱨᱮ ᱱᱟᱹᱲᱤ ᱵᱟᱹᱫᱽ ᱵᱟᱹᱭᱦᱟᱹᱲ, ᱵᱤᱨ ᱵᱩᱨᱩ, ᱥᱚᱱᱟ ᱨᱟᱝ ᱛᱟᱛᱮ ᱯᱚᱛᱟᱣ ᱟᱹᱨᱩ, ᱫᱷᱟᱹᱨᱛᱤ ᱯᱩᱨᱤ ᱨᱩᱯ ᱜᱮ ᱵᱚᱫᱚᱞᱮᱱᱟ᱾ ᱚᱱᱛᱚᱨ ᱡᱤᱣᱤ ᱨᱮ ᱨᱟᱹᱥᱠᱟᱹ ᱪᱟᱯᱮᱭᱮᱱᱟ᱾ ᱫᱷᱟᱹᱨᱛᱤ ᱯᱩᱨᱤ ᱨᱮ ᱟᱢᱟᱜ ᱥᱟᱵᱟᱫ ᱟᱸᱡᱚᱢᱮᱱᱟ᱾ ᱵᱟᱦᱟ ᱞᱤᱭᱚᱝ ᱠᱩᱲᱤ ᱵᱤᱫᱞᱟᱹᱭ ᱟᱧᱪᱟᱨ ᱨᱮᱠᱚ ᱦᱤᱞᱟᱹᱣ, ᱢᱟᱹᱫᱟᱹᱲᱤᱭᱟᱹ ᱠᱷᱮᱧᱪᱮᱨ ᱟᱛᱮ ᱫᱟᱹᱵᱤ ᱠᱚ ᱦᱤᱞᱟᱹᱣ, ᱥᱮᱨᱮᱧ ᱨᱟᱦᱟᱛᱮ ᱟᱛᱳ ᱟᱸᱫᱳᱲᱮᱱᱟ᱾ ᱠᱩᱞᱦᱤ ᱛᱟᱞᱟ ᱱᱟᱭᱠᱮ ᱛᱟᱭᱚᱢ ᱛᱟᱭᱚᱢ ᱛᱮ ᱜᱤᱫᱽᱨᱟᱹ ᱫᱟᱜ ᱠᱚ ᱟᱨᱮᱡ ᱡᱚᱝ ᱠᱷᱤᱞᱰᱩ ᱮᱱᱮᱡ ᱟᱛᱮ ᱜᱚᱪᱷᱟ ᱯᱮᱨᱮᱡ ᱵᱟᱦᱟ ᱠᱩᱲᱤ ᱠᱚ ᱨᱟᱹᱥᱠᱟᱹᱭᱮᱱᱟ᱾ ᱥᱟᱹᱜᱩᱱ ᱥᱟᱨᱡᱚᱢ ᱟᱛᱮ ᱱᱟᱭᱠᱮᱭ ᱥᱮᱴᱮᱨᱮᱱᱟ᱾ ᱥᱮᱨᱢᱟ ᱯᱩᱨᱤ ᱠᱷᱚᱱ ᱟᱢᱟᱜ ᱟᱲᱟᱝ ᱟᱸᱡᱚᱢᱮᱱᱟ᱾ ᱥᱮᱨᱢᱟ ᱯᱩᱨᱤ ᱠᱷᱚᱱ ᱟᱢᱟᱜ ᱟᱲᱟᱝ ᱟᱸᱡᱚᱢᱮᱱᱟ᱾